ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱚ, ᱛᱮᱦᱮᱧᱟᱜ ᱡᱟᱦᱟᱸ ᱵᱷᱤᱰᱤᱭᱳ ᱱᱚᱰᱮ ᱵᱚᱱ ᱧᱮᱞ ᱧᱟᱢ ᱮᱫᱟ ᱡᱮ ᱵᱷᱟᱨᱚᱛᱤᱭᱚ ᱥᱚᱝᱵᱤᱫᱷᱟᱱ ᱨᱮᱱᱟᱜ ᱡᱟᱦᱟᱸ ᱟᱨᱴᱤᱠᱮᱞᱥ ᱠᱚ ᱤᱫᱤ ᱠᱟᱛᱮ ᱵᱚᱱ ᱯᱟᱲᱦᱟᱜ ᱠᱟᱱ ᱥᱮ ᱵᱚᱱ ᱜᱟᱞᱚᱪ ᱜᱚᱴᱟᱭᱮᱫ ᱛᱟᱦᱮᱸᱫ, ᱛᱮᱦᱮᱧ ᱫᱚ ᱟᱨᱴᱤᱠᱮᱞ ᱱᱟᱢᱵᱟᱨ 194 ᱠᱷᱚᱱ ᱵᱚᱱ ᱜᱟᱞᱚᱪᱟ᱾ ᱛᱚ ᱪᱚᱞᱚ ᱛᱚᱵᱮ ᱱᱚᱣᱟ 194 ᱠᱷᱚᱱ ᱜᱮᱵᱚᱱ ᱧᱮᱞ ᱞᱟᱹᱜᱤᱫ ᱡᱮ ᱪᱮᱫ ᱢᱮᱱᱟᱜ ᱟᱠᱟᱫᱟ᱾ 194 ᱜᱟᱱᱟᱝ ᱨᱮ ᱢᱮᱱᱟᱜ ᱟᱠᱟᱫᱟ ᱡᱮ ᱯᱚᱱᱚᱛ ᱟᱹᱭᱤᱱ ᱵᱟᱭᱥᱤ ᱨᱮᱱ ᱨᱟᱹᱥᱤᱭᱟᱹ ᱠᱚᱣᱟᱜ ᱠᱷᱚᱢᱚᱛᱟ ᱥᱮ ᱯᱟᱣᱟᱨ ᱟᱨ ᱮᱴᱟᱜ ᱯᱟᱨᱟᱯᱟᱹᱛ, ᱦᱮᱸ, ᱯᱟᱨᱟᱯᱟᱹᱛ ᱢᱟᱱᱮ ᱯᱷᱮᱥᱤᱞᱤᱴᱤᱥ᱾ ᱛᱚ ᱯᱚᱱᱚᱛ ᱟᱹᱭᱤᱱ ᱵᱟᱹᱭᱥᱟᱹ ᱨᱮᱱ ᱡᱟᱦᱟᱸᱭ ᱨᱟᱹᱥᱤᱭᱟᱹ ᱠᱚ ᱥᱮ ᱥᱚᱫᱚᱥᱥᱚ ᱠᱚ ᱛᱟᱦᱮᱱᱟ, ᱩᱱᱠᱩᱣᱟᱜ ᱠᱷᱚᱢᱚᱛᱟ ᱟᱨ ᱩᱱᱠᱩᱣᱟᱜ ᱮᱴᱟᱜ ᱪᱮᱫ ᱠᱚ ᱯᱷᱮᱥᱤᱞᱤᱴᱤ ᱠᱚ ᱧᱟᱢᱟ, ᱦᱮᱸ ᱥᱮ, ᱥᱩᱡᱳᱜᱽ ᱥᱩᱵᱤᱫᱷᱟ ᱠᱚ ᱧᱟᱢᱟ᱾ ᱛᱚ ᱚᱱᱟ ᱫᱚ 194 ᱜᱟᱱᱟᱝ ᱱᱟᱢᱵᱟᱨ 195 ᱪᱮᱫ ᱢᱮᱱᱟᱜ ᱟᱠᱟᱫᱟ? ᱯᱚᱱᱚᱛ ᱟᱹᱭᱤᱱ ᱵᱟᱹᱭᱥᱤ ᱨᱮᱱ ᱨᱟᱹᱥᱤᱭᱟᱹ ᱠᱚᱣᱟᱜ ᱫᱟᱨᱢᱟ ᱟᱨ ᱵᱷᱟᱛᱟ᱾ ᱛᱚ ᱯᱚᱱᱚᱛ ᱨᱮᱱᱟᱜ ᱡᱟᱦᱟᱸ ᱟᱹᱭᱤᱱ ᱵᱟᱹᱭᱥᱤ ᱢᱮᱱᱟᱜ ᱟᱠᱟᱫᱟ, ᱚᱱᱟ ᱨᱮᱱ ᱡᱟᱦᱟᱸ ᱨᱟᱹᱥᱤᱭᱟᱹ ᱥᱮ ᱥᱚᱫᱚᱥᱥᱚ ᱠᱚ ᱛᱟᱦᱮᱱᱟ, ᱩᱱᱠᱩᱣᱟᱜ ᱪᱮᱫ ᱞᱮᱠᱟ ᱵᱮᱛᱚᱱ ᱠᱚ ᱧᱟᱢᱟ ᱟᱨ ᱩᱱᱠᱩᱣᱟᱜ ᱡᱟᱦᱟᱸ ᱵᱷᱟᱛᱟ ᱪᱮᱫ ᱞᱮᱠᱟ ᱠᱚ ᱧᱟᱢᱟ, ᱱᱚᱣᱟ ᱤᱫᱤ ᱠᱟᱛᱮ 195 ᱜᱟᱱᱟᱝ ᱛᱟᱞᱟ ᱛᱮᱵᱚᱱ ᱵᱟᱰᱟᱭ ᱫᱟᱲᱮᱭᱟᱜᱼᱟ᱾ ᱛᱚ ᱜᱟᱱᱟᱝ ᱱᱟᱢᱵᱟᱨ 196 ᱪᱮᱫ ᱢᱮᱱᱟᱜ ᱟᱠᱟᱫᱟ? ᱯᱚᱱᱚᱛ ᱟᱹᱭᱤᱱ ᱵᱟᱹᱭᱥᱤ ᱨᱮ ᱟᱹᱭᱤᱱ ᱯᱟᱥ ᱦᱚᱨᱟ᱾ ᱦᱮᱸ, ᱛᱚ ᱟᱹᱭᱤᱱ ᱵᱟᱹᱭᱥᱤ ᱡᱟᱦᱟᱸ ᱢᱮᱱᱟᱜ ᱟᱠᱟᱫᱟ, ᱚᱱᱟᱨᱮ ᱟᱹᱭᱤᱱ ᱯᱟᱥ ᱦᱚᱨᱟ ᱤᱫᱤ ᱠᱟᱛᱮ ᱡᱟᱦᱟᱸ 196 ᱜᱟᱱᱟᱝ ᱛᱟᱞᱟ ᱛᱮᱵᱚᱱ ᱵᱟᱰᱟᱭ ᱫᱟᱲᱮᱭᱟᱜᱼᱟ᱾ ᱛᱟᱨᱯᱚᱨᱮ ᱚᱸᱰᱮ ᱵᱚᱱ ᱧᱮᱞ ᱮᱫᱟ ᱜᱟᱱᱟᱝ ᱱᱟᱢᱵᱟᱨ 197, ᱛᱚ ᱵᱤᱫᱷᱟᱱ ᱯᱚᱨᱤᱥᱚᱫᱟᱜ ᱠᱷᱮᱢᱚᱛᱟ ᱪᱮᱛᱟᱱ ᱨᱮ ᱥᱟᱢᱵᱲᱟᱣ᱾ ᱛᱚ ᱵᱤᱫᱷᱟᱱ ᱯᱚᱨᱤᱥᱚᱫ ᱨᱮᱱᱟᱜ ᱡᱟᱦᱟᱸ ᱢᱮᱱᱟᱜ ᱟᱠᱟᱫᱟ ᱠᱷᱮᱢᱚᱛᱟ, ᱚᱱᱟ ᱪᱮᱛᱟᱱ ᱨᱮ ᱥᱟᱢᱵᱲᱟᱣ᱾ ᱛᱟᱨᱯᱚᱨᱮ ᱢᱮᱱᱟᱜ ᱟᱠᱟᱫᱟ ᱜᱟᱱᱟᱝ ᱱᱟᱢᱵᱟᱨ 198, ᱢᱮᱱᱟᱜ ᱟᱠᱟᱫᱟ ᱠᱟᱹᱣᱰᱤ ᱵᱤᱞ ᱨᱟᱠᱟᱵ ᱟᱨ ᱯᱟᱥ᱾ ᱠᱟᱹᱣᱰᱤ ᱵᱤᱞ ᱨᱟᱠᱟᱵ ᱟᱨ ᱚᱱᱟ ᱯᱟᱥ ᱤᱫᱤ ᱠᱟᱛᱮ 198 ᱜᱟᱱᱟᱝ ᱨᱮᱵᱚᱱ ᱧᱮᱞᱟ᱾ ᱛᱚ ᱱᱚᱰᱮ 199 ᱢᱮᱱᱟᱜ ᱟᱠᱟᱫᱟ ᱡᱮ ᱯᱚᱱᱚᱛ ᱞᱟᱹᱜᱤᱫ ᱛᱮ ᱠᱟᱹᱣᱰᱤ ᱵᱤᱞ ᱨᱮᱭᱟᱜ ᱞᱟᱹᱭ ᱦᱚᱨᱟ᱾ 199 ᱜᱚᱱᱚᱝᱟᱱ ᱨᱮᱫᱚ ᱪᱮᱫ ᱢᱮᱱᱟᱜᱼᱟ? ᱯᱚᱱᱚᱛ ᱞᱟᱹᱜᱤᱫ ᱛᱮ ᱠᱟᱹᱣᱰᱤ ᱵᱤᱞ ᱨᱮᱭᱟᱜ ᱞᱟᱹᱭ ᱦᱚᱨᱟ᱾ ᱛᱟᱨᱯᱚᱨᱮ ᱵᱚᱱ ᱧᱮᱞ ᱮᱫᱟ ᱜᱟᱱᱟᱝ ᱱᱟᱢᱵᱟᱨ 200 ᱨᱮ, ᱛᱚ ᱯᱚᱱᱚᱛ ᱜᱚᱢᱠᱮᱭᱟᱜ ᱯᱚᱱᱚᱛ ᱟᱹᱭᱤᱱ ᱵᱟᱹᱭᱥᱤ ᱨᱮ ᱯᱟᱥ ᱟᱠᱟᱱ ᱵᱤᱞ ᱨᱮ ᱵᱟᱝ ᱥᱩᱦᱤ ᱠᱟᱛᱮᱫ ᱚᱱᱟ ᱵᱤᱞ ᱫᱤᱥᱚᱢ ᱜᱚᱢᱠᱮ ᱴᱷᱮᱱ ᱵᱷᱮᱡᱟ ᱨᱮᱭᱟᱜ ᱠᱷᱟᱥ ᱠᱷᱮᱢᱚᱛᱟ᱾ ᱦᱮᱸ, ᱛᱚ ᱯᱚᱱᱚᱛ ᱜᱚᱢᱠᱮ ᱫᱚ ᱨᱟᱡᱽᱡᱚᱯᱟᱞ ᱴᱷᱮᱱ, ᱛᱚ ᱡᱟᱦᱟᱸ ᱯᱚᱱᱚᱛ ᱨᱮᱱᱟᱜ ᱟᱹᱭᱤᱱ ᱢᱮᱱᱟᱜ ᱟᱠᱟᱫᱟ ᱵᱟᱹᱭᱥᱤ, ᱚᱱᱟ ᱯᱟᱥ ᱞᱮᱠᱟᱱ ᱵᱤᱞ ᱵᱟᱝ ᱥᱩᱦᱤ ᱠᱟᱛᱮᱫ ᱚᱱᱟ ᱵᱤᱞ ᱫᱤᱥᱚᱢ ᱜᱚᱢᱠᱮ ᱢᱮᱱᱫᱚ ᱨᱟᱥᱴᱨᱚᱯᱚᱛᱤ ᱴᱷᱮᱱ ᱚᱱᱟ ᱵᱷᱮᱡᱟ ᱞᱟᱹᱜᱤᱫ ᱠᱷᱟᱥ ᱠᱷᱮᱢᱚᱛᱟ᱾ ᱦᱮᱸ, ᱥᱮ ᱯᱟᱣᱟᱨ᱾ ᱛᱚ ᱜᱟᱱᱟᱝ ᱟᱱ ᱡᱟᱦᱟᱸ ᱢᱮᱱᱟᱜᱼᱟ, 201 ᱨᱮ ᱢᱮᱱᱟᱜ ᱠᱟᱫᱟ, ᱫᱤᱥᱚᱢ ᱜᱚᱢᱠᱮᱭᱟᱜ ᱵᱮᱝᱜᱚᱪ ᱵᱤᱞ ᱯᱚᱱᱚᱛ ᱟᱹᱭᱤᱱ ᱵᱟᱭᱥᱤ ᱨᱮ ᱫᱚᱦᱲᱟ ᱛᱮ ᱨᱟᱠᱟᱵ ᱟᱨ ᱯᱟᱥ ᱛᱟᱭᱚᱢ ᱫᱤᱥᱚᱢ ᱜᱚᱢᱠᱮ ᱴᱷᱮᱱ ᱪᱟᱞᱟᱣ ᱞᱮᱱᱠᱷᱟᱱ ᱫᱤᱥᱚᱢ ᱜᱚᱢᱠᱮ ᱫᱚ ᱚᱱᱟ ᱵᱤᱞ ᱨᱮ ᱥᱩᱦᱤ ᱛᱮᱭ ᱵᱚᱲᱦᱮᱜᱼᱟ᱾ ᱦᱮᱸᱥᱮ? ᱤᱱᱟᱹ ᱯᱚᱨᱮ ᱡᱟᱦᱟᱸ ᱢᱮᱱᱟᱜ ᱟᱠᱟᱫᱟ ᱜᱟᱱᱟᱝ ᱱᱟᱢᱵᱟᱨ 202 ᱨᱮ, ᱡᱮ ᱯᱚᱱᱚᱛ ᱥᱚᱨᱠᱟᱨᱟᱜ ᱵᱟᱡᱮᱴ, ᱯᱚᱱᱚᱛ ᱥᱚᱨᱠᱟᱨᱟᱜ ᱡᱟᱦᱟᱸ ᱵᱟᱡᱮᱴ, ᱚᱱᱟ ᱜᱟᱱᱟᱝ ᱱᱟᱢᱵᱟᱨ 202 ᱨᱮ ᱚᱱᱟ ᱤᱫᱤ ᱠᱟᱛᱮᱫ ᱜᱟᱞᱢᱟᱨᱟᱣ ᱛᱟᱦᱮᱱᱟ ᱵᱤᱪᱷᱞᱤ ᱛᱮ᱾ ᱛᱚ ᱱᱚᱰᱮ ᱢᱮᱱᱟᱜ ᱟᱠᱟᱫᱟ ᱜᱟᱱᱟᱝ ᱱᱟᱢᱵᱟᱨ 203 ᱨᱮ ᱯᱚᱱᱚᱛ ᱟᱹᱭᱤᱱ ᱵᱟᱭᱥᱤ ᱨᱮ ᱠᱟᱹᱣᱰᱤ ᱵᱟᱵᱚᱛ ᱠᱟᱹᱢᱤ ᱦᱚᱨᱟ᱾ ᱛᱟᱨᱯᱚᱨᱮ ᱢᱮᱱᱟᱜ ᱟᱠᱟᱫᱟ ᱜᱟᱱᱟᱝ ᱱᱟᱢᱵᱟᱨ 204 ᱨᱮ ᱢᱮᱱᱟᱜ ᱟᱠᱟᱫᱟ ᱵᱤᱱᱤᱭᱳᱜᱽ ᱵᱤᱞ ᱵᱟᱵᱚᱛ᱾ ᱦᱮᱸ, ᱵᱤᱱᱤᱭᱳᱜᱽ ᱵᱤᱞ, ᱵᱟᱡᱮᱴ ᱡᱟᱦᱟᱸ ᱯᱚᱭᱥᱟ ᱵᱤᱱᱤᱭᱳᱜᱚᱜᱼᱟ ᱥᱤᱞᱯᱚ ᱨᱮ ᱥᱮ ᱚᱱᱠᱟ ᱡᱟᱦᱟᱸ ᱥᱚᱲᱚᱠ ᱯᱚᱨᱤᱵᱚᱦᱚᱱ ᱫᱚᱯᱛᱚᱨ ᱨᱮ ᱡᱟᱦᱟᱸ ᱞᱮᱠᱟᱛᱮ ᱡᱟᱦᱟᱱᱟᱜ ᱵᱤᱱᱤᱭᱳᱜᱽ ᱥᱮ ᱠᱟᱹᱣᱰᱤ ᱠᱚ ᱡᱟᱦᱟᱸ ᱵᱤᱱᱤᱭᱳᱜᱽ ᱟᱠᱚ ᱥᱤᱞᱯᱚᱯᱚᱛᱤ ᱠᱚ ᱥᱮ ᱚᱱᱠᱟ ᱥᱤᱞᱯᱚ ᱤᱫᱤ ᱠᱟᱛᱮᱫ, ᱵᱤᱵᱷᱤᱱᱱᱚ ᱠᱚᱞᱠᱟᱨᱠᱷᱟᱱᱟ ᱤᱫᱤ ᱠᱟᱛᱮᱫ, ᱛᱚ ᱚᱱᱟ ᱵᱤᱱᱤᱭᱳᱜᱽ ᱵᱤᱞ ᱵᱟᱵᱚᱛ ᱢᱮᱱᱟᱜ ᱟᱠᱟᱫᱟ᱾ ᱛᱟᱨᱯᱚᱨᱮ ᱜᱟᱱᱟᱝ ᱱᱟᱢᱵᱟᱨ 205 ᱨᱮ ᱢᱮᱱᱟᱜ ᱟᱠᱟᱫᱟ ᱵᱟᱹᱲᱛᱤ ᱠᱷᱚᱨᱪᱟ ᱵᱟᱵᱚᱛ ᱯᱟᱨᱞᱟᱢᱮᱱᱴᱟᱜ ᱦᱩᱸᱥᱤᱭᱟᱨᱤ᱾ ᱛᱟᱨᱯᱚᱨᱮ ᱢᱮᱱᱟᱜᱼᱟ ᱜᱟᱱᱟᱝ ᱱᱟᱢᱵᱟᱨ 206 ᱨᱮ ᱵᱷᱳᱴ ᱵᱟᱵᱚᱛ ᱨᱮᱭᱟᱜ ᱥᱟᱛᱟᱢ, ᱵᱷᱳᱴ ᱵᱟᱵᱚᱛ ᱨᱮᱭᱟᱜ ᱥᱟᱛᱟᱢ᱾ ᱛᱟᱨᱯᱚᱨᱮ ᱦᱮᱱᱟᱜ ᱟᱠᱟᱫᱟ ᱜᱟᱱᱟᱝ ᱱᱟᱢᱵᱟᱨ 207 ᱨᱮ ᱨᱟᱡᱚᱥᱥᱚ ᱵᱤᱞ ᱵᱟᱵᱚᱛ ᱠᱷᱟᱥ ᱵᱚᱱᱫᱮᱡᱽ᱾ ᱛᱟᱨᱯᱚᱨᱮ ᱦᱮᱱᱟᱜ ᱜᱟᱱᱟᱝ 208 ᱨᱮ ᱦᱮᱱᱟᱜ ᱟᱠᱟᱫᱟ ᱯᱚᱱᱚᱛ ᱟᱹᱭᱤᱱ ᱵᱟᱭᱥᱤ ᱨᱮᱭᱟᱜ ᱠᱟᱹᱢᱤ ᱦᱚᱨᱟ᱾ ᱜᱟᱱᱟᱝ ᱱᱟᱢᱵᱟᱨ 209 ᱨᱮ ᱢᱮᱱᱟᱜ ᱟᱠᱟᱫᱟ ᱠᱟᱹᱣᱰᱤ ᱵᱟᱵᱚᱛ ᱨᱮᱭᱟᱜ ᱠᱟᱹᱢᱤ ᱦᱚᱨᱟ ᱨᱮ ᱯᱚᱱᱚᱛ ᱟᱹᱭᱤᱱ ᱵᱟᱭᱥᱤᱭᱟᱜ ᱥᱟᱢᱵᱲᱟᱣ᱾ ᱤᱱᱟᱹ ᱯᱚᱨᱮ ᱢᱮᱱᱟᱜ ᱟᱠᱟᱫᱟ ᱜᱟᱱᱟᱝ ᱱᱟᱢᱵᱟᱨ 210 ᱨᱮ ᱢᱮᱱᱟᱜ ᱟᱠᱟᱫᱟ ᱯᱚᱱᱚᱛ ᱟᱹᱭᱤᱱ ᱵᱟᱭᱥᱤ ᱨᱮ ᱵᱮᱣᱦᱟᱨᱚᱜ ᱯᱟᱹᱨᱥᱤ᱾ ᱦᱮᱸ, ᱛᱚ ᱯᱚᱱᱚᱛ ᱟᱹᱭᱤᱱ ᱨᱮ ᱪᱮᱫ ᱯᱟᱹᱨᱥᱤ ᱛᱮ ᱚᱞᱚᱜᱼᱟ ᱥᱮ ᱪᱮᱫ ᱯᱟᱹᱨᱥᱤ ᱛᱮ ᱜᱟᱞᱢᱟᱨᱟᱜᱼᱟ, ᱚᱱᱟ ᱤᱫᱤ ᱠᱟᱛᱮᱫ 210 ᱱᱟᱢᱵᱟᱨ ᱜᱟᱱᱟᱝ ᱨᱮ ᱢᱮᱱᱟᱜ ᱟᱠᱟᱫᱟ᱾ ᱜᱟᱱᱟᱝ 211 ᱱᱟᱢᱵᱟᱨ ᱢᱮᱱᱟᱜ ᱟᱠᱟᱫᱟ ᱯᱚᱱᱚᱛ ᱟᱹᱭᱤᱱ ᱵᱟᱭᱥᱤ ᱨᱮᱭᱟᱜ ᱜᱟᱞᱢᱟᱨᱟᱣ ᱪᱮᱛᱟᱱ ᱥᱟᱢᱵᱲᱟᱣ᱾ ᱤᱱᱟᱹ ᱯᱚᱨᱮ ᱢᱮᱱᱟᱜ ᱟᱠᱟᱫᱟ ᱜᱟᱱᱟᱝ ᱱᱟᱢᱵᱟᱨ 212 ᱨᱮ ᱟᱫᱟᱞᱚᱛ ᱫᱚ ᱯᱚᱱᱚᱛ ᱟᱹᱭᱤᱱ ᱵᱟᱭᱥᱤ ᱨᱮᱭᱟᱜ ᱠᱟᱹᱢᱤ ᱦᱚᱨᱟ ᱨᱮ ᱛᱚᱫᱟᱨᱚᱠᱤ ᱵᱟᱝ ᱮ ᱠᱚᱨᱟᱣ ᱫᱟᱲᱮᱭᱟᱜᱼᱟ᱾ ᱤᱱᱟᱹ ᱯᱚᱨᱮ 223 ᱨᱮ ᱢᱮᱱᱟᱜ ᱟᱠᱟᱫᱟ ᱯᱚᱱᱚᱛ ᱜᱚᱢᱠᱮᱭᱟᱜ ᱚᱨᱰᱤᱱᱮᱱᱥ ᱡᱟᱹᱨᱤ ᱨᱮᱭᱟᱜ ᱠᱷᱚᱢᱚᱛᱟ᱾ ᱛᱟᱨᱯᱚᱨᱮ ᱢᱮᱱᱟᱜ ᱟᱠᱟᱫᱟ 214 ᱱᱟᱢᱵᱟᱨ ᱨᱮ ᱯᱚᱱᱚᱛ ᱞᱟᱹᱜᱤᱫ ᱛᱮ ᱦᱟᱭ ᱠᱳᱨᱴ᱾ ᱛᱟᱨᱯᱚᱨᱮ ᱢᱮᱱᱟᱜᱼᱟ 215 ᱨᱮ ᱢᱮᱱᱟᱜ ᱟᱠᱟᱫᱟ ᱦᱟᱭ ᱠᱳᱨᱴ ᱠᱚᱫᱚ ᱨᱮᱠᱚᱨᱰ ᱟᱫᱟᱞᱚᱛ᱾